ᱪᱟᱹᱠᱨᱤ ᱚᱲᱟᱜ ᱨᱮ ᱦᱤᱱᱫᱩ ᱵᱚᱸᱜᱟ᱾ ᱦᱳᱭ ᱜᱟᱛᱮ ᱠᱚ, ᱥᱟᱹᱨᱤ ᱜᱮᱯᱮ ᱟᱸᱡᱚᱢ ᱟᱠᱟᱫ ᱛᱟᱵᱚᱱᱟ, ᱱᱚᱣᱟᱧ ᱚᱞ ᱟᱠᱟᱫᱼᱟ ᱛᱷᱟᱢᱵᱱᱮᱞ ᱨᱮ ᱡᱮ ᱪᱟᱹᱠᱨᱤ ᱚᱲᱟᱜ ᱨᱮ ᱦᱤᱱᱫᱩ ᱵᱚᱸᱜᱟ᱾ ᱛᱚ ᱤᱧ ᱟᱹᱰᱤᱜᱟᱱ ᱪᱟᱹᱠᱨᱤ ᱚᱲᱟᱜ ᱨᱮᱧ ᱪᱟᱞᱟᱣᱱᱟ ᱥᱮ ᱠᱤᱥᱟᱹᱬ ᱚᱲᱟᱜ ᱨᱮᱧ ᱪᱟᱞᱟᱣᱱᱟ, ᱡᱟᱦᱟᱸ ᱠᱚᱨᱮ ᱫᱚ ᱩᱱᱠᱩ ᱫᱚ ᱟᱹᱰᱤ ᱜᱮ ᱠᱤᱥᱟᱹᱬ ᱜᱮᱭᱟ ᱠᱚ, ᱚᱱᱟ ᱟᱹᱛᱩ ᱨᱮᱱ ᱥᱟᱱᱟᱢ ᱠᱷᱚᱱ ᱥᱮᱴ ᱦᱚᱲ ᱠᱟᱱᱟ ᱠᱚ, ᱞᱟᱹᱴᱩ ᱦᱚᱲ ᱠᱟᱱᱟ ᱠᱚ᱾ ᱢᱮᱱᱠᱷᱟᱱ ᱩᱱᱠᱩ ᱚᱲᱟᱜ ᱨᱮᱧ ᱧᱮᱞ ᱠᱮᱜᱼᱟ ᱡᱮ ᱦᱤᱱᱫᱩ ᱵᱚᱸᱜᱟ ᱵᱩᱨᱩ ᱠᱚ ᱫᱚᱦᱚ ᱟᱠᱟᱫ ᱠᱚᱣᱟ᱾ ᱟᱨ ᱤᱧ ᱱᱚᱣᱟᱧ ᱦᱩᱫᱤᱥᱮᱜᱼᱟ, ᱯᱟᱞᱮ ᱩᱱᱠᱩ ᱫᱚ ᱞᱟᱦᱟ ᱠᱷᱚᱱ ᱠᱚ ᱫᱚᱦᱚ ᱠᱟᱜ ᱠᱚᱣᱟ, ᱟᱹᱰᱤ ᱞᱟᱦᱟ ᱠᱷᱚᱱ ᱠᱚ ᱫᱚᱦᱚ ᱠᱟᱜ ᱠᱚᱣᱟ, ᱡᱚᱠᱷᱚᱱ ᱱᱚᱣᱟ ᱪᱚᱨᱪᱟ ᱨᱮ ᱵᱟᱝ ᱛᱟᱦᱮᱸ ᱠᱟᱱᱟ, ᱡᱚᱠᱷᱚᱱ ᱱᱚᱣᱟ ᱵᱟᱵᱚᱱ ᱜᱟᱞᱢᱟᱨᱟᱣ ᱵᱟᱲᱟᱜ ᱠᱟᱱ ᱛᱟᱦᱮᱱᱟ ᱡᱮ ᱟᱵᱚ ᱫᱚ ᱦᱤᱱᱫᱩ ᱫᱷᱚᱨᱚᱢ ᱫᱚ ᱵᱟᱵᱚᱱ ᱢᱟᱱᱟᱣᱟ, ᱟᱵᱚ ᱫᱚ ᱦᱤᱱᱫᱩ ᱫᱚ ᱵᱟᱝ ᱠᱟᱱᱟ ᱵᱚᱱ, ᱟᱹᱫᱤᱵᱟᱹᱥᱤ ᱫᱚ ᱟᱹᱫᱤᱵᱟᱹᱥᱤ ᱠᱟᱱᱟ ᱵᱚᱱ, ᱟᱹᱫᱤᱵᱟᱹᱥᱤᱭᱟᱜ ᱫᱚ ᱡᱩᱫᱟᱹ ᱩᱯᱨᱩᱢ ᱢᱮᱱᱟᱜᱼᱟ, ᱩᱱᱟᱹᱜ ᱫᱤᱱ ᱠᱷᱚᱱ ᱜᱮ ᱢᱮᱱᱟᱜᱼᱟ᱾ ᱢᱮᱱᱠᱷᱟᱱ ᱤᱧ ᱫᱚ ᱱᱚᱣᱟᱧ ᱦᱟᱦᱟᱲᱟᱭᱮᱱᱟ ᱡᱮ ᱨᱮᱸᱜᱮᱡ ᱨᱮᱸᱜᱮᱡ ᱦᱚᱲ ᱟᱠᱚ ᱚᱲᱟᱜ ᱠᱷᱚᱱᱟᱜ ᱡᱟᱦᱟᱸ ᱦᱤᱱᱫᱩ ᱵᱚᱸᱜᱟ ᱵᱩᱨᱩ ᱨᱮᱱᱟᱜ ᱪᱤᱛᱟᱹᱨ ᱛᱟᱦᱮᱸ ᱠᱟᱱᱟ, ᱚᱱᱟ ᱠᱚ ᱚᱪᱚᱜ ᱜᱤᱰᱤ ᱠᱟᱫᱟ᱾ ᱟᱨ ᱱᱤᱛᱚᱜ ᱟᱵᱚᱣᱟᱜ ᱫᱷᱚᱨᱚᱢ ᱞᱮᱠᱟ ᱛᱮᱠᱚ ᱪᱟᱞᱟᱜ ᱠᱟᱱᱟ, ᱟᱵᱚᱣᱟᱜ ᱡᱟᱦᱮᱨ ᱛᱷᱟᱱ ᱨᱮᱱ ᱵᱚᱸᱜᱟ ᱵᱩᱨᱩ, ᱢᱟᱹᱡᱷᱤ ᱛᱷᱟᱱ ᱨᱮ ᱵᱚᱸᱜᱟ ᱵᱩᱨᱩ ᱥᱮ ᱟᱨᱦᱚᱸ ᱚᱲᱟᱜ ᱨᱮᱱ ᱵᱚᱸᱜᱟ ᱵᱩᱨᱩ ᱞᱮᱠᱟ ᱛᱮᱠᱚ ᱛᱟᱲᱟᱢᱮᱜᱼᱟ᱾ ᱢᱮᱱᱠᱷᱟᱱ ᱱᱩᱠᱩ ᱠᱤᱥᱟᱹᱬ ᱦᱚᱲ, ᱱᱩᱠᱩ ᱪᱟᱹᱠᱨᱤᱣᱟᱞᱟ ᱦᱚᱲ ᱱᱤᱛ ᱦᱟᱹᱵᱤᱡ ᱪᱮᱫᱟᱜ ᱵᱟᱠᱚ ᱵᱟᱛᱟᱣᱮᱜᱼᱟ? ᱛᱚ ᱱᱚᱣᱟ ᱜᱮ ᱤᱧ ᱦᱟᱦᱟᱲᱟᱣ ᱠᱟᱱᱟ᱾ ᱛᱚ ᱤᱧ ᱱᱚᱣᱟᱧ ᱦᱩᱫᱤᱥᱮᱜᱼᱟ, ᱯᱟᱞᱮ ᱱᱩᱠᱩᱣᱟᱜ ᱵᱚᱦᱚᱜ ᱨᱮᱫᱚ ᱱᱤᱛ ᱦᱟᱹᱵᱤᱡ ᱵᱟᱝ ᱦᱮᱡ ᱟᱠᱟᱱᱟ, ᱯᱟᱞᱮ ᱱᱩᱠᱩ ᱫᱚ ᱵᱟᱠᱚ ᱟᱸᱡᱚᱢ ᱟᱠᱟᱫᱼᱟ ᱡᱮ ᱱᱚᱣᱟ ᱫᱚ ᱦᱟᱸᱜ ᱵᱟᱹᱲᱤᱡ ᱡᱤᱱᱤᱥ ᱠᱟᱱᱟ, ᱱᱚᱣᱟ ᱫᱚ ᱟᱵᱚ ᱞᱟᱹᱜᱤᱫ ᱵᱟᱝ ᱵᱮᱥᱟ᱾ ᱢᱮᱱᱠᱷᱟᱱ ᱟᱨᱦᱚᱸ ᱛᱟᱭᱚᱢ ᱛᱮᱧ ᱦᱩᱫᱤᱥ ᱠᱮᱜᱼᱟ, ᱵᱟᱝᱟ, ᱚᱱᱠᱟᱱ ᱠᱟᱛᱷᱟ ᱫᱚ ᱵᱟᱝ ᱠᱟᱱᱟ᱾ ᱛᱚ ᱪᱮᱫ ᱠᱟᱛᱷᱟ ᱠᱟᱱᱟ? ᱪᱮᱫ ᱠᱷᱟᱹᱛᱤᱨ ᱛᱮ ᱩᱱᱠᱩ ᱵᱟᱠᱚ ᱵᱚᱱᱫᱚᱭᱮᱜᱼᱟ, ᱥᱮ ᱩᱱᱠᱩ ᱵᱩᱡᱷᱟᱹᱣ ᱠᱟᱛᱮ ᱜᱮ ᱵᱟᱠᱚ ᱵᱚᱱᱫᱚᱭᱮᱜᱼᱟ ᱥᱮ ᱪᱮᱫ? ᱱᱚᱣᱟ ᱵᱟᱵᱚᱫ ᱛᱮᱜᱮ ᱵᱚᱱ ᱜᱟᱞᱢᱟᱨᱟᱣᱟ᱾ ᱛᱚ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱢᱮᱫ ᱯᱮᱭᱟ᱾ ᱛᱚ ᱤᱧ ᱵᱤᱨᱮᱱᱫᱨᱚ ᱥᱚᱨᱮᱱ, ᱟᱨ ᱤᱧ ᱫᱚ ᱱᱚᱝᱠᱟ ᱜᱮ ᱵᱷᱤᱰᱤᱭᱳᱧ ᱵᱮᱱᱟᱣ ᱛᱟᱵᱚᱱ ᱛᱟᱦᱮᱸᱫ, ᱱᱚᱣᱟ ᱠᱚ ᱵᱟᱵᱚᱫ ᱛᱮ ᱟᱹᱰᱤᱜᱟᱱ ᱵᱷᱤᱰᱤᱭᱳᱧ ᱵᱮᱱᱟᱣ ᱛᱟᱦᱮᱸᱫ, ᱢᱮᱱᱠᱷᱟᱱ ᱠᱟᱹᱡ ᱫᱤᱱ ᱠᱷᱚᱱ ᱱᱚᱝᱠᱟᱱᱟᱜ ᱵᱷᱤᱰᱤᱭᱳ ᱵᱮᱱᱟᱣ ᱤᱧ ᱵᱚᱱᱫᱚ ᱟᱠᱟᱫᱼᱟ, ᱡᱟᱦᱟᱸ ᱫᱚ ᱦᱟᱸᱜ ᱫᱷᱚᱨᱚᱢ ᱨᱤᱞᱮᱴᱮᱰ᱾ ᱢᱮᱱᱠᱷᱟᱱ ᱤᱧ ᱟᱨᱦᱚᱸ ᱚᱱᱠᱟᱱᱟᱜ ᱵᱷᱤᱰᱤᱭᱳᱧ ᱵᱮᱱᱟᱣ ᱛᱟᱵᱚᱱᱟ, ᱪᱮᱫᱟᱜ ᱥᱮ ᱤᱧ ᱧᱮᱞᱮᱫᱼᱟ ᱡᱮ ᱟᱹᱰᱤᱜᱟᱱ ᱡᱟᱭᱜᱟ ᱨᱮ ᱦᱚᱲ ᱡᱟᱦᱟᱸ ᱤᱧ ᱦᱩᱫᱤᱥᱮᱫ ᱛᱟᱦᱮᱱᱟ, ᱚᱱᱟ ᱠᱷᱚᱱ ᱟᱨᱦᱚᱸ ᱠᱚ ᱵᱟᱹᱲᱤᱡ ᱤᱫᱤᱜ ᱠᱟᱱᱟ᱾ ᱟᱹᱰᱤᱜᱟᱱ ᱠᱤᱥᱟᱹᱬ ᱦᱚᱲ ᱱᱤᱛᱚᱜ ᱫᱷᱟᱹᱵᱤᱡ ᱦᱚᱸ ᱵᱟᱠᱚ ᱵᱚᱱᱫᱚ ᱟᱠᱟᱫ ᱛᱟᱦᱮᱸᱫ᱾ ᱤᱧ ᱱᱚᱣᱟ ᱠᱷᱟᱹᱛᱤᱨ ᱛᱮ ᱚᱱᱟ ᱠᱚ ᱵᱷᱤᱰᱤᱭᱳ ᱵᱮᱱᱟᱣ ᱤᱧ ᱵᱚᱱᱫᱚ ᱟᱠᱟᱫ ᱛᱟᱦᱮᱱᱟ, ᱚᱱᱠᱟᱱᱟᱜ ᱡᱟᱹᱥᱛᱤ ᱵᱟᱹᱧ ᱵᱮᱱᱟᱣᱮᱫ ᱛᱟᱦᱮᱱᱟ᱾ ᱪᱮᱫᱟᱜ ᱥᱮ ᱱᱚᱛᱮ ᱦᱟᱸᱜ ᱤᱧ ᱞᱟᱹᱭ ᱟᱠᱟᱫ ᱯᱮ ᱜᱮᱭᱟ ᱡᱮ ᱪᱮᱱᱮᱞ ᱨᱮᱦᱚᱸ ᱚᱱᱠᱟ ᱵᱷᱤᱭᱩ ᱵᱟᱝ ᱦᱤᱡᱩᱜ ᱛᱟᱦᱮᱱᱟ᱾ ᱚᱱᱠᱟᱱᱟᱜ ᱵᱷᱤᱰᱤᱭᱳ ᱵᱮᱱᱟᱣ ᱠᱷᱟᱱ ᱟᱹᱰᱤᱜᱟᱱ ᱦᱚᱲ ᱠᱚ ᱥᱮᱭᱟᱨ ᱛᱟᱦᱮᱱᱟ ᱟᱨ ᱵᱷᱤᱰᱤᱭᱳ ᱦᱚᱸ ᱠᱚᱢ ᱜᱮ ᱪᱟᱞᱟᱜ ᱛᱟᱦᱮᱱᱟ, ᱠᱚᱢ ᱜᱮ ᱵᱷᱤᱭᱩ ᱦᱤᱡᱩᱜ ᱛᱟᱦᱮᱱᱟ ᱟᱨ ᱱᱚᱣᱟ ᱨᱮ ᱤᱱᱠᱟᱢ ᱢᱟ ᱵᱟᱝ ᱜᱮ ᱦᱩᱭᱩᱜ ᱛᱟᱦᱮᱱᱟ᱾ ᱟᱨ ᱚᱱᱟ ᱛᱟᱭᱚᱢ ᱤᱧ ᱱᱚᱣᱟᱧ ᱦᱩᱫᱤᱥᱮᱫ ᱛᱟᱦᱮᱱᱟ, ᱯᱟᱞᱮ ᱟᱹᱰᱤᱜᱟᱱ ᱦᱚᱲ ᱠᱚ ᱵᱩᱡᱷᱟᱹᱣ ᱠᱮᱜᱼᱟ, ᱪᱮᱫᱟᱜ ᱥᱮ ᱱᱤᱛᱚᱜ ᱦᱟᱸᱜ ᱜᱚᱴᱟ ᱵᱷᱟᱨᱚᱛ ᱫᱤᱥᱚᱢ ᱜᱮ ᱦᱩᱞᱟᱹ ᱪᱟᱢᱠᱟᱣ ᱠᱟᱱᱟ, ᱜᱚᱴᱟ ᱜᱮ ᱟᱹᱰᱤ ᱡᱟᱹᱥᱛᱤ ᱪᱟᱨᱪᱟ ᱨᱮ ᱦᱤᱡᱩᱜ ᱠᱟᱱᱟ ᱡᱮ ᱱᱚᱣᱟ ᱫᱚ ᱦᱟᱸᱜ ᱡᱮ ᱟᱵᱚ ᱟᱹᱫᱤᱵᱟᱹᱥᱤ ᱫᱚ ᱡᱩᱫᱟᱹ ᱜᱮᱭᱟ ᱵᱚᱱ, ᱟᱵᱚ ᱫᱚᱵᱚᱱ ᱵᱷᱮᱜᱟᱨ ᱜᱮᱭᱟ, ᱟᱵᱚᱣᱟᱜ ᱩᱯᱨᱩᱢ ᱫᱚ ᱡᱩᱫᱟᱹ ᱜᱮᱭᱟ᱾ ᱢᱮᱱᱠᱷᱟᱱ ᱱᱩᱠᱩ ᱠᱤᱥᱟᱹᱬ ᱦᱚᱲ, ᱪᱟᱹᱠᱨᱤ ᱦᱚᱲ ᱱᱤᱛᱚᱜ ᱫᱷᱟᱹᱵᱤᱡ ᱵᱟᱠᱚ ᱵᱚᱱᱫᱚ ᱟᱠᱟᱫᱟ᱾ ᱱᱤᱛᱚᱜ ᱫᱷᱟᱹᱵᱤᱡ ᱫᱩᱨᱜᱟ ᱢᱚᱱᱫᱤᱨ, ᱠᱟᱹᱞᱤ ᱢᱚᱱᱫᱤᱨ ᱟᱨ ᱦᱚᱸ ᱮᱴᱟᱜ ᱮᱴᱟᱜ ᱵᱚᱸᱜᱟ ᱛᱷᱟᱱ ᱜᱮ, ᱫᱤᱠᱩᱣᱟᱜ ᱵᱚᱸᱜᱟ ᱛᱷᱟᱱ ᱜᱮ, ᱥᱤᱵ ᱢᱚᱱᱫᱤᱨ ᱦᱩᱭᱱᱟ ᱥᱮ ᱟᱨᱦᱚᱸ ᱦᱚᱱᱩᱢᱟᱱ ᱛᱷᱟᱱ ᱦᱩᱭᱱᱟ, ᱱᱚᱣᱟ ᱠᱚᱨᱮ ᱜᱮ ᱪᱟᱞᱟᱜ ᱛᱮᱜᱮ ᱢᱮᱱᱟᱜ ᱠᱚᱣᱟ᱾ ᱛᱚᱵᱮ ᱤᱧ ᱢᱤᱫ ᱜᱷᱟᱹᱲᱤᱧ ᱦᱩᱫᱤᱥ ᱠᱮᱜᱼᱟ, ᱦᱩᱭ ᱫᱟᱲᱮᱭᱟᱜᱼᱟ ᱩᱱᱠᱩ ᱴᱷᱮᱱ ᱚᱱᱟ ᱠᱷᱚᱵᱚᱨ ᱵᱟᱝ ᱪᱟᱞᱟᱣ ᱠᱟᱱᱟ᱾ ᱢᱮᱱᱠᱷᱟᱱ ᱛᱟᱭᱚᱢ ᱛᱮ ᱟᱨᱦᱚᱸᱧ ᱦᱩᱫᱤᱥ ᱠᱮᱜᱼᱟ, ᱵᱟᱝᱟ, ᱡᱚᱠᱷᱚᱱ ᱨᱮᱸᱜᱮᱡ ᱨᱮᱸᱜᱮᱡ ᱦᱚᱲ ᱴᱷᱮᱱ ᱱᱚᱣᱟ ᱠᱚ ᱠᱷᱚᱵᱚᱨ ᱥᱮᱱ ᱮᱱᱟ, ᱛᱚ ᱠᱤᱥᱟᱹᱬ ᱦᱚᱲ ᱴᱷᱮᱱ ᱪᱮᱫᱟᱜ ᱵᱟᱝ ᱥᱮᱱᱚᱜᱼᱟ? ᱱᱤᱛᱚᱜ ᱢᱟ ᱥᱳᱥᱟᱞ ᱢᱤᱰᱤᱭᱟ ᱨᱮᱱᱟᱜ ᱡᱟᱢᱟᱱᱟ ᱠᱟᱱᱟ, ᱥᱳᱥᱟᱞ ᱢᱤᱰᱤᱭᱟ ᱨᱮ ᱡᱚᱛᱚ ᱟᱯᱞᱳᱰᱚᱜ ᱠᱟᱱᱟ, ᱡᱟᱦᱟᱱᱟᱜ ᱜᱮ ᱦᱩᱭᱩᱜ ᱠᱟᱱᱟ ᱚᱱᱟᱜᱮ ᱥᱳᱥᱟᱞ ᱢᱤᱰᱤᱭᱟ ᱨᱮ ᱪᱟᱞᱟᱜ ᱠᱟᱱᱟ᱾ ᱪᱟᱦᱮ ᱡᱟᱦᱟᱱᱟᱜ ᱜᱷᱚᱴᱚᱱᱟ ᱦᱩᱭᱮᱱ, ᱪᱟᱦᱮ ᱡᱟᱦᱟᱸ ᱴᱷᱮᱡ ᱜᱮ ᱥᱚᱨᱠᱟᱨ ᱵᱚᱫᱚᱞᱚᱜ ᱠᱟᱱ, ᱪᱟᱦᱮ ᱡᱟᱦᱟᱱᱟᱜ ᱜᱮ, ᱯᱷᱮᱥᱵᱩᱠ, ᱦᱳᱣᱟᱴᱥᱮᱯ ᱥᱮ ᱟᱨᱦᱚᱸ ᱱᱚᱣᱟ ᱤᱭᱩᱴᱤᱭᱩᱵᱽ ᱥᱮ ᱤᱱᱥᱴᱟᱜᱨᱟᱢ, ᱜᱚᱴᱟ ᱜᱮ ᱜᱩᱨᱞᱟᱹᱣ ᱵᱟᱲᱟᱭ ᱠᱟᱱᱟ᱾ ᱪᱮᱫ ᱱᱚᱣᱟ ᱫᱚ ᱱᱩᱠᱩ ᱠᱤᱥᱟᱹᱬ ᱦᱚᱲ ᱫᱚ, ᱪᱟᱹᱠᱨᱤᱣᱟᱞᱟ ᱦᱚᱲ ᱫᱚ, ᱥᱮ ᱟᱨᱦᱚᱸ ᱱᱚᱝᱠᱟ ᱡᱟᱦᱟᱸᱭ ᱪᱟᱥᱵᱟᱥ ᱛᱮᱠᱚ ᱥᱮᱬᱟᱣ ᱠᱟᱱᱟ ᱥᱮ ᱟᱨᱦᱚᱸ ᱮᱴᱟᱜᱟᱜ ᱠᱟᱹᱢᱤ ᱦᱚᱨᱟ ᱛᱮᱠᱚ ᱥᱮᱬᱟᱣ ᱠᱟᱱᱟ, ᱩᱱᱠᱩ ᱴᱟᱠᱟ ᱠᱟᱹᱣᱰᱤ ᱟᱹᱰᱤ ᱡᱟᱹᱥᱛᱤ ᱠᱚ ᱟᱨᱡᱟᱣ ᱮᱫᱟ, ᱪᱮᱫ ᱩᱱᱠᱩ ᱫᱷᱟᱹᱵᱤᱡ ᱠᱷᱚᱵᱚᱨ ᱵᱟᱝ ᱪᱟᱞᱟᱜ ᱠᱟᱱᱟ? ᱛᱚᱵᱮ ᱪᱟᱞᱟᱜ ᱠᱟᱱ ᱜᱮᱭᱟ, ᱢᱮᱱᱠᱷᱟᱱ ᱩᱱᱠᱩ ᱚᱱᱟ ᱵᱟᱝ ᱵᱚᱫᱚᱞ ᱥᱟᱱᱟᱭᱮᱫ ᱠᱚᱣᱟ᱾ ᱛᱚᱵᱮ ᱩᱱᱠᱩ ᱠᱚ ᱵᱟᱵᱚᱫ ᱛᱮᱜᱮ ᱵᱟᱨ ᱠᱟᱛᱷᱟ ᱵᱚᱱ ᱨᱚᱲᱟ, ᱩᱱᱠᱩ ᱜᱮᱵᱚᱱ ᱢᱮᱛᱟ ᱠᱚᱣᱟ ᱡᱮ ᱟᱯᱮ ᱱᱚᱣᱟ ᱵᱟᱯᱮ ᱵᱚᱫᱚᱞᱮᱫ ᱛᱮ ᱪᱮᱫ ᱯᱨᱚᱵᱷᱟᱵᱽ ᱯᱟᱲᱟᱜ ᱠᱟᱱᱟ, ᱪᱮᱫ ᱵᱟᱹᱲᱤᱡ ᱦᱩᱭᱩᱜ ᱠᱟᱱᱟ? ᱛᱚ ᱟᱹᱰᱤᱜᱟᱱ ᱵᱟᱹᱲᱤᱡ ᱦᱩᱭᱩᱜ ᱠᱟᱱᱟ᱾ ᱛᱚ ᱩᱱᱠᱩ ᱠᱚᱜᱮ ᱤᱧ ᱢᱮᱛᱟ ᱠᱚ ᱛᱟᱵᱚᱱᱟ ᱡᱮ ᱡᱟᱦᱟᱸᱭ ᱠᱚ ᱱᱚᱣᱟ ᱠᱚ ᱵᱟᱯᱮ ᱵᱚᱫᱚᱞᱮᱫ ᱛᱟᱵᱚᱱᱟ, ᱛᱚ ᱵᱚᱫᱚᱞ ᱯᱮ, ᱩᱥᱟᱹᱨᱟ ᱵᱚᱫᱚᱞ ᱯᱮ, ᱵᱟᱝᱠᱷᱟᱱ ᱫᱚ ᱟᱹᱰᱤ ᱫᱤᱠᱠᱟᱹᱛ ᱦᱩᱭᱩᱜᱼᱟ᱾ ᱟᱢ ᱱᱤᱛᱚᱜ ᱮᱢ ᱢᱮᱱᱮᱫᱼᱟ ᱡᱮ ᱤᱧ ᱫᱚ ᱫᱤᱠᱩ ᱜᱟᱛᱮ ᱠᱚᱲᱟ ᱠᱚ ᱢᱮᱱᱟᱜ ᱠᱚᱛᱤᱧᱟ, ᱤᱧ ᱫᱚ ᱪᱟᱹᱠᱨᱤᱧ ᱧᱟᱢ ᱟᱠᱟᱫᱼᱟ, ᱤᱧᱟᱹᱜ ᱫᱚ ᱪᱮᱫ ᱫᱚᱨᱠᱟᱨ ᱚᱱᱟ ᱠᱚᱫᱚ? ᱡᱮᱢᱚᱱ ᱱᱤᱛ ᱟᱞᱮ ᱞᱮ ᱨᱚᱲᱮᱫᱼᱟ ᱡᱮ ᱟᱵᱚ ᱦᱤᱱᱫᱩ ᱫᱷᱚᱨᱚᱢ ᱨᱮᱱᱟᱜ ᱵᱚᱸᱜᱟ ᱵᱩᱨᱩ ᱵᱚᱱ ᱢᱟᱱᱟᱣᱮᱫ ᱛᱮ ᱟᱵᱚ ST ᱛᱟᱞᱟᱨᱮ ᱵᱟᱠᱚ ᱞᱮᱠᱷᱟᱭᱮᱫ ᱵᱚᱱᱟ, ᱟᱨ ST ᱛᱟᱞᱟᱨᱮ ᱵᱟᱠᱚ ᱞᱮᱠᱷᱟᱭᱮᱫ ᱵᱚᱱ ᱛᱮ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱵᱚᱣᱟᱜ ᱨᱤᱡᱟᱨᱵᱷᱮᱥᱚᱱ ᱠᱚ ᱵᱟᱹᱲᱤᱡ ᱪᱟᱵᱟ ᱫᱟᱲᱮᱭᱟᱜᱼᱟ ᱠᱚ, ᱟᱨ ᱨᱤᱡᱟᱨᱵᱷᱮᱥᱚᱱ ᱠᱚ ᱪᱟᱵᱟ ᱞᱮᱛᱟᱵᱚᱱ ᱠᱷᱟᱱ ᱟᱵᱚ ᱱᱚᱠᱨᱤ ᱵᱟᱵᱚᱱ ᱧᱟᱢᱟ᱾ ᱢᱮᱱᱠᱷᱟᱱ ᱩᱱᱠᱩ ᱱᱚᱣᱟ ᱠᱚ ᱦᱩᱫᱤᱥᱮᱜᱼᱟ ᱡᱮ ᱤᱧ ᱢᱟᱧ ᱠᱤᱥᱟᱹᱬ ᱜᱮᱭᱟ, ᱤᱧ ᱢᱟᱧ ᱠᱤᱥᱟᱹᱬ ᱜᱮᱭᱟ, ᱤᱧ ᱢᱟ ᱪᱟᱹᱠᱨᱤᱧ ᱧᱟᱢ ᱟᱠᱟᱫ᱾ ᱢᱮᱱᱠᱷᱟᱱ ᱟᱢ ᱦᱩᱫᱤᱥ ᱢᱮ ᱡᱮ ᱟᱢᱨᱮᱱ ᱯᱤᱲᱦᱤ, ᱟᱢᱨᱮᱱ ᱜᱤᱫᱽᱨᱟᱹ, ᱟᱢᱨᱮᱱ, ᱟᱢ ᱚᱱᱟ ᱠᱷᱚᱱ ᱟᱨᱦᱚᱸ ᱜᱤᱫᱽᱨᱟᱹ, ᱩᱱᱤ ᱫᱚ ᱦᱟᱸᱜ ᱪᱮᱫ ᱮ ᱪᱤᱠᱟᱹᱭᱟ? ᱩᱱᱤ ᱦᱚᱸᱛᱚ ᱪᱟᱹᱠᱨᱤ ᱪᱟᱹᱭᱟᱭ ᱠᱟᱱᱟ, ᱩᱱᱤ ᱦᱚᱸᱛᱚ ᱥᱚᱨᱠᱟᱨ ᱥᱮᱱ ᱠᱷᱚᱱ ᱜᱚᱲᱚ ᱪᱟᱹᱭᱟᱭ ᱠᱟᱱᱟ, ᱢᱮᱱᱠᱷᱟᱱ ᱩᱱᱤ ᱜᱚᱲᱚ ᱵᱟᱭ ᱧᱟᱢᱟ᱾ ᱩᱱᱠᱩ ᱱᱚᱣᱟ ᱠᱚ ᱦᱩᱫᱤᱥᱮᱜᱼᱟ ᱯᱟᱞᱮ, ᱦᱮᱸ, ᱤᱧ ᱫᱚ ᱦᱟᱸᱜ ᱤᱧᱨᱮᱱ ᱜᱤᱫᱽᱨᱟᱹ ᱟᱹᱰᱤ ᱛᱟᱹᱯᱤᱥ ᱟᱛᱮ ᱤᱧ ᱛᱮᱭᱟᱨ ᱦᱚᱪᱚᱭᱮᱭᱟ, ᱟᱨ ᱩᱱᱤ ᱫᱚ ᱨᱤᱡᱟᱨᱵᱷᱮᱥᱚᱱ ᱨᱮᱱᱟᱜ ᱵᱟᱝ ᱞᱟᱹᱠᱛᱤ ᱠᱟᱱᱟ᱾ ᱢᱮᱱᱠᱷᱟᱱ ᱤᱧ ᱧᱮᱞ ᱠᱮᱫ ᱠᱚᱣᱟ 100% ᱦᱚᱲ ᱨᱮ 90% ᱡᱟᱦᱟᱸᱧ ᱧᱮᱞ ᱠᱮᱫ ᱠᱚᱣᱟ ᱪᱟᱹᱠᱨᱤᱭᱟᱱ ᱦᱚᱲ ᱨᱤᱡᱟᱨᱵᱷᱮᱥᱚᱱ ᱵᱷᱚᱨᱥᱟ ᱛᱮ ᱟᱠᱚ ᱦᱚᱸᱠᱚ ᱵᱚᱞᱚ ᱟᱠᱟᱱᱟ ᱟᱨ ᱟᱠᱚᱨᱮᱱ ᱜᱤᱫᱽᱨᱟᱹ ᱦᱚᱸ ᱨᱤᱡᱟᱨᱵᱷ ᱠᱳᱴᱟ ᱨᱮᱜᱮ ᱠᱚ ᱯᱮᱨᱮᱡ ᱦᱚᱪᱚᱭᱮᱫ ᱠᱚᱣᱟ᱾ ᱛᱚ ᱱᱚᱣᱟ ᱨᱮᱱᱟᱜ ᱢᱚᱛᱞᱚᱵ ᱪᱮᱫ ᱠᱟᱱᱟ? ᱟᱨ ᱨᱤᱡᱟᱨᱵᱷ ᱠᱳᱴᱟ ᱠᱷᱚᱱ ᱮᱴᱟᱜ ᱠᱳᱴᱟ ᱛᱮ ᱱᱚᱠᱨᱤ ᱧᱟᱢ ᱦᱚᱸ ᱵᱟᱠᱚ ᱧᱟᱢ ᱫᱟᱲᱮᱭᱟᱜ ᱠᱟᱱᱟ᱾ ᱟᱨ ᱚᱱᱟ ᱥᱟᱶᱛᱮ ᱥᱚᱨᱠᱟᱨ ᱥᱮᱫ ᱠᱷᱚᱱ ᱡᱟᱦᱟᱸ ᱜᱮ ᱢᱚᱫᱚᱫ ᱧᱟᱢᱚᱜ ᱠᱟᱱᱟ, ᱚᱱᱟ ᱠᱚᱨᱮ ᱦᱟᱸᱜ ᱩᱱᱠᱩ ᱚᱱᱟ ᱨᱮᱱᱟᱜ ᱜᱮ ᱜᱚᱲᱚ ᱠᱚ ᱦᱟᱛᱟᱣ ᱮᱫᱟ, ᱟᱨ ST ᱠᱳᱴᱟ ᱨᱮᱱᱟᱜ ᱜᱮ ᱜᱚᱲᱚ ᱠᱚ ᱦᱟᱛᱟᱣ ᱮᱫᱟ᱾ ᱟᱨ ᱫᱚᱥᱟᱨ ᱠᱟᱛᱷᱟ ᱠᱟᱱᱟ, ᱟᱯᱮ ᱯᱮ ᱢᱮᱱᱮᱫ ᱛᱟᱵᱚᱱ ᱜᱮᱭᱟ ᱡᱮ ᱤᱧ ᱢᱟ ᱦᱟᱸᱜ ᱱᱚᱣᱟ ᱠᱟᱹᱴᱤᱡ ᱢᱟᱹᱴᱤᱡ ᱱᱚᱠᱨᱤ ᱢᱟᱧ ᱦᱟᱛᱟᱣ ᱜᱚᱫ ᱜᱮ, ᱢᱮᱱᱠᱷᱟᱱ ᱟᱯᱮ ᱫᱚ ᱡᱚᱠᱷᱚᱱ ᱠᱟᱹᱴᱤᱡ ᱢᱟᱹᱴᱤᱡ ᱯᱮ ᱱᱚᱠᱨᱤ ᱠᱮᱜᱼᱟ, ᱛᱚᱵᱮ ᱟᱯᱮ ᱨᱮᱱ ᱜᱤᱫᱽᱨᱟᱹ ᱫᱚ ᱦᱟᱸᱜ ᱥᱮᱬᱟ ᱥᱮᱬᱟ ᱱᱚᱠᱨᱤ ᱞᱟᱹᱠᱛᱤ ᱟᱵᱚᱱ ᱠᱟᱱᱟ᱾ ᱪᱮᱫᱟᱜ ᱥᱮ ᱱᱤᱛᱚᱜ ᱥᱮᱬᱟ ᱥᱮᱬᱟ ᱡᱟᱭᱜᱟ ᱨᱮ ᱟᱵᱚ ᱵᱟᱹᱱᱩᱜ ᱵᱚᱱ ᱛᱮ ᱟᱵᱚ ᱟᱨ ᱜᱮᱠᱚ ᱱᱤᱥᱲᱟᱹᱣᱮᱫ ᱵᱚᱱᱟ᱾ ᱟᱯᱮ ᱯᱮ ᱦᱩᱫᱤᱥᱮᱫ ᱜᱮᱭᱟ ᱡᱮ ᱟᱞᱮ ᱫᱚ ᱫᱤᱠᱩ ᱜᱟᱛᱮ ᱠᱚᱲᱟ ᱢᱮᱱᱟᱜ ᱠᱚ ᱛᱟᱞᱮᱭᱟ, ᱟᱞᱮ ᱫᱚ ᱟᱹᱰᱤ ᱞᱟᱹᱴᱩ ᱞᱮ ᱵᱮᱱᱟᱣᱱᱟ, ᱢᱮᱱᱠᱷᱟᱱ ᱵᱟᱝ, ᱱᱤᱛ ᱦᱚᱸ ᱟᱯᱮ ᱠᱟᱹᱴᱤᱡ ᱱᱚᱡᱚᱨ ᱛᱮᱜᱮ ᱠᱚ ᱧᱮᱞᱮᱫ ᱯᱮᱭᱟ, ᱱᱤᱛ ᱦᱚᱸ ᱟᱯᱮ ᱫᱟᱞ ᱱᱚᱡᱚᱨ ᱛᱮᱜᱮ ᱠᱚ ᱧᱮᱞᱮᱫ ᱯᱮᱭᱟ ᱡᱮ ᱟᱯᱮ ᱠᱚ ᱫᱟᱞ ᱯᱮᱭᱟ᱾ ᱪᱮᱫᱟᱜ ᱥᱮ ᱟᱵᱚ ᱵᱚᱱ ᱧᱮᱞ ᱠᱮᱭᱟ ᱱᱤᱛᱚᱜ ᱥᱩᱯᱨᱤᱢ ᱠᱳᱨᱴ, ᱦᱟᱭ ᱠᱳᱨᱴ ᱠᱚᱨᱮ, ᱚᱱᱟ ᱠᱚᱨᱮ ᱟᱵᱚᱨᱮᱱ ᱥᱟᱱᱛᱟᱞ ᱠᱚᱫᱚ ᱵᱟᱹᱱᱩᱜ ᱠᱚᱣᱟ, ᱟᱹᱫᱤᱵᱟᱹᱥᱤ ᱠᱚᱫᱚ ᱢᱮᱱᱟᱜ ᱠᱚ ᱠᱷᱟᱱ ᱢᱤᱫ ᱵᱟᱨ ᱢᱮᱱᱟᱜ ᱠᱚᱣᱟ᱾ ᱚᱱᱟ ᱥᱟᱶᱛᱮ ᱟᱨᱦᱚᱸ ᱢᱟᱨᱟᱝ ᱢᱟᱨᱟᱝ ᱚᱯᱷᱤᱥ ᱠᱚᱨᱮ, ᱚᱱᱟ ᱠᱚᱨᱮ ᱟᱵᱚ ᱜᱨᱤᱦ ᱵᱤᱵᱷᱟᱜᱽ ᱨᱮᱱᱟᱜ ᱚᱯᱷᱤᱥ ᱦᱩᱭ, ᱪᱟᱦᱮ ᱡᱟᱦᱟᱸ ᱠᱮᱱᱫᱨᱚ ᱥᱚᱨᱠᱟᱨ ᱨᱮᱱᱟᱜ ᱡᱟᱦᱟᱸ ᱛᱤᱱᱟᱹᱜ ᱚᱯᱷᱤᱥ ᱦᱩᱭᱱᱟ, ᱢᱟᱨᱟᱝ ᱢᱟᱨᱟᱝ ᱚᱯᱷᱤᱥ ᱦᱩᱭᱱᱟ, ᱚᱱᱟ ᱠᱚᱨᱮ ᱫᱚ ᱟᱵᱚᱨᱮᱱ ᱦᱚᱲ ᱫᱚ ᱵᱟᱹᱱᱩᱜ ᱠᱚᱣᱟ᱾ ᱵᱤᱫᱮᱥ ᱨᱮ ᱟᱵᱚᱨᱮᱱ ᱨᱟᱡᱽᱫᱩᱛ ᱦᱚᱸ ᱵᱟᱹᱱᱩᱜ ᱠᱚᱣᱟ᱾ ᱚᱱᱟ ᱥᱟᱶᱛᱮ ᱢᱤᱫ ᱡᱟᱦᱟᱸᱭ ᱠᱚᱫᱚ ᱠᱚ ᱢᱮᱱᱟ, ᱦᱮᱸ, ᱡᱤ.ᱥᱤ. ᱢᱩᱨᱢᱩ ᱢᱮᱱᱟᱭ ᱛᱟᱵᱚᱱᱟ, ᱚᱱᱟ ᱥᱟᱶᱛᱮ ᱫᱨᱳᱯᱚᱫᱤ ᱢᱩᱨᱢᱩ ᱢᱮᱱᱟᱭ ᱛᱟᱵᱚᱱᱟ, ᱵᱟᱨᱭᱟ ᱢᱮᱱᱟᱜ ᱠᱤᱱᱟ ᱞᱟᱹᱴᱩ ᱯᱚᱫᱽ ᱨᱮ᱾ ᱢᱮᱱᱠᱷᱟᱱ ᱵᱟᱝ, ᱚᱱᱟ ᱢᱤᱫ ᱵᱟᱨ ᱯᱚᱫᱽ ᱨᱮ ᱢᱮᱱᱟᱜ ᱠᱚᱣᱟ᱾ ᱢᱮᱱᱠᱷᱟᱱ 100 ᱴᱤ ᱨᱮ 90% ᱫᱚ ᱪᱮᱫ, 99%, ᱡᱩᱫᱤ ᱚᱸᱰᱮ 1 ᱞᱟᱠᱷ ᱴᱤ ᱵᱷᱮᱠᱮᱱᱥᱤ ᱢᱮᱱᱟᱜᱼᱟ, 1 ᱞᱟᱠᱷ ᱴᱤ ᱱᱚᱠᱨᱤ ᱢᱮᱱᱟᱜᱼᱟ, ᱚᱱᱟᱨᱮ ᱟᱵᱚᱨᱮᱱ ᱫᱚ ᱵᱟᱨᱭᱟ ᱯᱮᱭᱟ ᱢᱮᱱᱟᱜ ᱠᱚᱣᱟ᱾ ᱚᱱᱟ ᱥᱟᱶᱛᱮ ᱚᱱᱟ ᱪᱷᱟᱰᱟ ᱠᱟᱛᱮ ᱟᱨ ᱢᱤᱫᱴᱮᱱ ᱦᱚᱸ ᱵᱟᱹᱱᱩᱜ ᱠᱚᱣᱟ᱾ ᱛᱚ ᱱᱚᱝᱠᱟ ᱡᱩᱫᱤ ᱱᱚᱣᱟ ᱚᱵᱚᱥᱛᱷᱟ ᱢᱮᱱᱟᱜ ᱛᱟᱵᱚᱱᱟ, ᱛᱚ ᱢᱤᱫ ᱫᱤᱱ ᱟᱹᱰᱤ ᱵᱟᱹᱲᱤᱡ ᱦᱩᱭ ᱫᱟᱲᱮᱭᱟᱜᱼᱟ᱾ ᱦᱮᱸ, ᱡᱟᱦᱟᱸᱭ ᱠᱚ ᱢᱮᱱᱟ ᱡᱮ ᱟᱞᱮ ᱛᱚ ᱞᱮ ᱪᱟᱞᱟᱜ ᱠᱟᱱᱟ, ᱢᱮᱱᱠᱷᱟᱱ ᱟᱯᱮ ᱦᱚᱸ ᱵᱟᱯᱮ ᱪᱟᱞᱟᱣ ᱫᱟᱲᱮᱭᱟᱜᱼᱟ᱾ ᱱᱤᱛ ᱯᱮ ᱪᱟᱞᱟᱣ ᱟᱠᱟᱱᱟ, ᱱᱤᱛ ᱯᱮ ᱨᱟᱹᱥᱠᱟᱹᱜ ᱠᱟᱱᱟ, ᱫᱤᱠᱩ ᱥᱟᱞᱟᱜ ᱯᱮ ᱜᱟᱛᱮᱜ ᱠᱟᱱᱟ, ᱚᱱᱟ ᱤᱭᱟᱹᱛᱮ ᱟᱯᱮ ᱟᱹᱰᱤ ᱨᱟᱹᱥᱠᱟᱹ ᱯᱮ ᱵᱩᱡᱷᱟᱹᱣᱮᱫᱼᱟ, ᱢᱮᱱᱠᱷᱟᱱ ᱟᱯᱮ ᱦᱚᱸ ᱢᱤᱫ ᱫᱤᱱ ᱠᱚ ᱞᱮᱵᱮᱫ ᱧᱩᱨᱩ ᱫᱟᱲᱮᱭᱟᱯᱮᱭᱟ᱾ ᱢᱤᱫᱴᱮᱱ ᱠᱟᱹᱦᱱᱤ ᱚᱱᱠᱟ ᱜᱤᱧ ᱞᱟᱹᱭ ᱟᱯᱮ ᱠᱟᱱᱟ, ᱢᱤᱫᱴᱮᱱ ᱠᱟᱹᱦᱱᱤ ᱫᱚ ᱵᱟᱝ, ᱱᱚᱣᱟ ᱫᱚ ᱥᱟᱹᱨᱤ ᱜᱷᱚᱴᱚᱱᱟ ᱠᱟᱱᱟ᱾ ᱢᱤᱫᱴᱮᱱ ᱪᱤᱛᱨᱚᱧᱡᱚᱱ ᱨᱮᱞᱣᱮ ᱠᱟᱨᱠᱷᱟᱱᱟ ᱨᱮ ᱢᱤᱫᱴᱮᱱ ᱟᱡ ᱵᱟᱵᱟᱭ ᱠᱟᱹᱢᱤ ᱠᱟᱱ ᱛᱟᱦᱮᱱᱟ᱾ ᱟᱡ ᱵᱟᱵᱟᱭ ᱠᱟᱹᱢᱤ ᱠᱟᱱ ᱛᱟᱦᱮᱱᱟ, ᱢᱮᱱᱠᱷᱟᱱ ᱩᱱᱤᱭᱟᱜ ᱮᱠᱥᱤᱰᱮᱱᱴ ᱛᱮ ᱜᱚᱡ ᱮᱱᱟᱭ ᱩᱱᱤ ᱫᱚ᱾ ᱛᱚ ᱪᱤᱠᱟᱹᱭᱮᱱᱟ ᱛᱟᱭᱚᱢ ᱛᱮ, ᱩᱱᱤ ᱨᱮᱱ ᱜᱤᱫᱽᱨᱟᱹ ᱫᱚ ᱵᱷᱟᱜᱤ ᱜᱮ ᱯᱟᱲᱦᱟᱣ ᱠᱟᱱ ᱛᱟᱦᱮᱸ, ᱤᱧᱡᱤᱱᱤᱭᱟᱨ ᱨᱮᱱᱟᱜ ᱯᱟᱲᱦᱟᱣ ᱠᱟᱱ ᱛᱟᱦᱮᱱᱟ᱾ ᱛᱚ ᱩᱱᱤ ᱮᱯᱞᱟᱭ ᱠᱮᱜᱼᱟᱭ, ᱮᱯᱞᱟᱭ ᱠᱟᱛᱮ ᱪᱤᱠᱟᱹᱭᱮᱱᱟ, ᱚᱸᱰᱮ ᱡᱟᱦᱟᱸ ᱯᱳᱥᱴᱤᱝ ᱮᱠᱡᱟᱢ ᱦᱩᱭᱩᱜ ᱛᱟᱦᱮᱱᱟ ᱡᱮ ᱢᱤᱫ ᱯᱳᱥᱴ ᱠᱷᱚᱱ ᱥᱮᱬᱟ ᱯᱳᱥᱴ ᱨᱮ ᱪᱟᱞᱟᱣ ᱞᱟᱹᱜᱤᱫ, ᱚᱱᱟᱨᱮ ᱡᱚᱠᱷᱚᱱᱮ ᱮᱢ ᱠᱮᱜᱼᱟ, ᱟᱭᱟᱜ ᱠᱳᱣᱟᱞᱤᱯᱷᱤᱠᱮᱥᱚᱱ ᱡᱚᱠᱷᱚᱱᱮ ᱮᱢ ᱠᱮᱜᱼᱟ, ᱛᱚ ᱩᱱᱤ ᱚᱱᱛᱮᱭ ᱨᱟᱠᱟᱵ ᱮᱱᱟ᱾ ᱨᱟᱠᱟᱵ ᱮᱱ ᱠᱷᱟᱱ ᱩᱱᱤ ᱢᱮᱱ ᱠᱮᱜᱼᱟ ᱪᱮᱫ, ᱤᱧ ᱫᱚ ᱱᱚᱰᱮ ᱫᱚ ᱵᱟᱹᱧ ᱠᱟᱹᱢᱤᱭᱟ, ᱪᱤᱛᱨᱚᱧᱡᱚᱱ ᱨᱮᱫᱚ ᱵᱟᱹᱧ ᱠᱟᱹᱢᱤᱭᱟ, ᱡᱷᱟᱲᱠᱷᱚᱸᱰ ᱨᱮᱫᱚ, ᱵᱟᱝᱜᱟᱞ ᱨᱮᱫᱚ ᱵᱟᱹᱧ ᱠᱟᱹᱢᱤᱭᱟ, ᱤᱧ ᱫᱚ ᱮᱴᱟᱜ ᱥᱮᱫ ᱤᱧ ᱪᱟᱞᱟᱜᱼᱟ᱾ ᱛᱚ ᱩᱱᱤ ᱯᱳᱥᱴᱤᱝ ᱦᱚᱪᱚ ᱠᱟᱛᱮ ᱢᱩᱢᱵᱟᱭ ᱪᱟᱞᱟᱣ ᱮᱱᱟ᱾ ᱟᱨ ᱩᱱᱤ ᱟᱹᱰᱤ ᱥᱮᱬᱟ ᱯᱚᱫᱽ ᱨᱮᱭ ᱛᱟᱦᱮᱸ ᱠᱟᱱᱟ, ᱡᱮ ᱟᱡ ᱛᱟᱭᱚᱢ ᱨᱮ ᱟᱹᱰᱤᱜᱟᱱ ᱥᱴᱟᱯ ᱠᱚ ᱠᱷᱟᱴᱟᱜ ᱠᱟᱱ ᱛᱟᱦᱮᱱᱟ, ᱟᱡ ᱛᱟᱭᱚᱢ ᱨᱮ ᱟᱨᱦᱚᱸ ᱚᱯᱷᱤᱥᱟᱨᱥ ᱠᱚ ᱛᱟᱦᱮᱸ ᱠᱟᱱᱟ᱾ ᱢᱮᱱᱠᱷᱟᱱ ᱪᱤᱠᱟᱹᱭᱮᱱᱟ, ᱚᱸᱰᱮ ᱢᱤᱫ ᱥᱚᱯᱛᱟ ᱜᱮ ᱚᱸᱰᱮ ᱪᱟᱹᱠᱨᱤ ᱞᱮᱜᱼᱟ, ᱢᱤᱫ ᱥᱚᱯᱛᱟ ᱜᱮ ᱪᱟᱹᱠᱨᱤ ᱞᱮᱜᱼᱟ᱾ ᱢᱤᱫ ᱥᱚᱯᱛᱟ ᱪᱟᱹᱠᱨᱤ ᱛᱟᱭᱚᱢ ᱜᱮ ᱩᱱᱤᱭᱟᱜ ᱜᱚᱡ ᱦᱚᱲᱢᱚ ᱚᱸᱰᱮ ᱠᱚ ᱧᱟᱢ ᱠᱮᱜᱼᱟ᱾ ᱛᱚ ᱛᱟᱭᱚᱢ ᱛᱮ ᱚᱱᱟ ᱢᱟᱱᱮ ᱯᱟᱛᱟ ᱞᱟᱜᱟᱣᱱᱟ ᱥᱮ ᱩᱱᱠᱩ ᱠᱚ ᱵᱟᱰᱟᱭᱮᱱᱟ ᱠᱷᱚᱵᱚᱨ ᱡᱮ ᱩᱱᱤ ᱫᱚᱠᱚ ᱜᱚᱡ ᱞᱮᱫᱮᱭᱟ᱾ ᱪᱮᱫᱟᱜ ᱥᱮ ᱩᱱᱤ ᱯᱷᱳᱱ ᱞᱮᱜᱼᱟ, ᱟᱠᱚᱨᱮᱱ ᱚᱲᱟᱜ ᱦᱚᱲ ᱴᱷᱮᱱ ᱯᱷᱳᱱ ᱞᱮᱜᱼᱟ ᱡᱮ, "ᱜᱚ, ᱱᱚᱝᱠᱟ ᱱᱚᱝᱠᱟ ᱤᱧ ᱠᱚ ᱱᱚᱰᱮ ᱠᱚ ᱴᱚᱨᱪᱟᱨ ᱤᱫᱤᱧ ᱠᱟᱱᱟ, ᱟᱹᱰᱤᱜᱟᱱ ᱠᱚ ᱢᱤᱛᱟᱹᱧ ᱠᱟᱱᱟ, ᱟᱢ ᱫᱚ ᱠᱟᱹᱴᱤᱡ ᱡᱟᱹᱛᱤ ᱠᱟᱱᱟᱢ, ᱟᱢ ᱱᱚᱣᱟ ᱯᱚᱫᱽ ᱨᱮ ᱪᱤᱠᱟᱹᱛᱮᱢ ᱦᱮᱡ ᱮᱱᱟ?" ᱥᱮ ᱟᱨᱦᱚᱸ ᱟᱹᱰᱤ ᱨᱚᱠᱚᱢ ᱛᱮ ᱟᱹᱰᱤ ᱟᱹᱰᱤ ᱨᱚᱠᱚᱢ ᱠᱟᱛᱷᱟ ᱠᱚ ᱢᱤᱛᱟᱹᱧ ᱠᱟᱱ ᱛᱟᱦᱮᱱᱟ᱾ ᱟᱨ ᱚᱱᱟ ᱯᱷᱳᱱ ᱠᱮᱜᱼᱟᱭ, ᱚᱱᱟ ᱠᱷᱚᱱ 2-3 ᱫᱤᱱ ᱵᱟᱫᱽ ᱜᱮ ᱩᱱᱤᱭᱟᱜ ᱜᱚᱡ ᱦᱚᱲᱢᱚ ᱠᱚ ᱧᱟᱢ ᱠᱮᱜᱼᱟ᱾ ᱛᱚᱵᱮ ᱱᱚᱜᱼᱚ ᱱᱚᱝᱠᱟ, ᱩᱱᱤ ᱢᱟ ᱟᱹᱰᱤ ᱠᱤᱥᱟᱹᱬ ᱦᱚᱲᱮ ᱛᱟᱦᱮᱸ ᱠᱟᱱᱟ, ᱟᱹᱰᱤ ᱞᱟᱹᱴᱩ ᱦᱚᱲᱮ ᱛᱟᱦᱮᱸ ᱠᱟᱱᱟ, ᱩᱱᱤ ᱥᱟᱞᱟᱜ ᱪᱤᱠᱟᱹᱛᱮ ᱪᱷᱩᱣᱟᱪᱷᱩᱛ ᱦᱩᱭᱱᱟ? ᱩᱱᱤ ᱪᱤᱠᱟᱹᱛᱮ ᱩᱱᱤ ᱵᱟᱹᱲᱤᱡ ᱠᱚ ᱢᱮᱛᱟᱣ ᱫᱮᱭᱟ? ᱩᱱᱟᱹᱜ ᱥᱮᱬᱟᱭ ᱦᱚᱲ ᱵᱮᱱᱟᱣ ᱟᱠᱟᱱ ᱛᱟᱦᱮᱱ ᱨᱮᱦᱚᱸ, ᱩᱱᱤ ᱴᱷᱮᱱ ᱩᱱᱟᱹᱜ ᱴᱟᱠᱟ ᱛᱟᱦᱮᱸ ᱠᱟᱱ ᱨᱮᱦᱚᱸ, ᱪᱤᱠᱟᱹᱛᱮ ᱩᱱᱤ ᱠᱚ ᱚᱱᱠᱟ ᱠᱚ ᱴᱚᱨᱪᱟᱨ ᱠᱮᱫᱮᱭᱟ ᱟᱨ ᱥᱮᱬᱟ ᱯᱚᱫᱽ ᱨᱮ ᱵᱟᱠᱚ ᱛᱟᱦᱮᱸ ᱦᱚᱪᱚ ᱟᱫᱮᱭᱟ? ᱛᱚ ᱱᱚᱜᱼᱚ ᱱᱚᱝᱠᱟᱱ ᱠᱟᱛᱷᱟ ᱜᱮ, ᱟᱵᱚ ᱡᱩᱫᱤ ᱨᱤᱡᱟᱨᱵᱷᱮᱥᱚᱱ ᱟᱵᱚᱣᱟᱜ ᱵᱟᱝ ᱛᱟᱦᱮᱱᱟ ᱥᱮ, ᱟᱵᱚᱣᱟᱜ ᱨᱤᱡᱟᱨᱵᱷᱮᱥᱚᱱ ᱵᱟᱝ ᱛᱟᱦᱮᱱ ᱠᱷᱟᱱ ᱟᱵᱚ ᱠᱚ ᱞᱮᱵᱮᱫ ᱵᱚᱱ ᱜᱮᱭᱟ, ᱟᱵᱚ ᱠᱚ ᱜᱚᱡ ᱵᱚᱱ ᱜᱮᱭᱟ᱾ ᱟᱨ ᱟᱯᱮ ᱯᱮ ᱢᱮᱱᱮᱫᱼᱟ ᱡᱮ ᱡᱟᱦᱟᱸ ᱞᱮᱠᱟᱭ ᱜᱮᱞᱮ, ᱟᱞᱮ ᱢᱤᱫ ᱦᱚᱲ, ᱤᱧ ᱦᱤᱱᱫᱩ ᱫᱷᱚᱨᱚᱢ ᱛᱮᱧ ᱪᱟᱞᱟᱜ, ᱪᱟᱦᱮ ᱤᱥᱟᱭ ᱫᱷᱚᱨᱚᱢ ᱛᱮᱧ ᱪᱟᱞᱟᱜ, ᱪᱟᱦᱮ ᱵᱳᱫᱽᱫᱷᱚ ᱫᱷᱚᱨᱚᱢ ᱛᱮ, ᱪᱟᱦᱮ ᱥᱤᱠᱷ ᱫᱷᱚᱨᱚᱢ ᱛᱮ, ᱪᱟᱦᱮ ᱡᱮᱱ ᱫᱷᱚᱨᱚᱢ ᱛᱮ, ᱤᱧᱟᱹᱜ ᱫᱚ ᱨᱤᱡᱟᱨᱵᱷᱮᱥᱚᱱ ᱵᱟᱝ ᱪᱟᱵᱟᱜᱼᱟ᱾ ᱛᱚ ᱤᱧ ᱱᱚᱣᱟ ᱟᱯᱮ ᱢᱮᱱ ᱥᱟᱱᱟᱭᱮᱫᱤᱧ ᱠᱟᱱᱟ, ᱵᱚᱭᱦᱟ ᱠᱚ, ᱡᱚᱠᱷᱚᱱ ᱟᱵᱚ ᱨᱤᱡᱟᱨᱵᱷᱮᱥᱚᱱ ᱠᱷᱟᱹᱛᱤᱨ ᱛᱮ ᱥᱮᱬᱟ ᱥᱮᱬᱟ ᱯᱚᱫᱽ ᱨᱮᱵᱚᱱ ᱪᱟᱞᱟᱜ ᱠᱟᱱᱟ ᱟᱨ ᱚᱸᱰᱮ ᱡᱚᱠᱷᱚᱱ ᱟᱵᱚ ᱠᱚ ᱦᱤᱥᱠᱟᱹ ᱵᱚᱱ ᱠᱟᱱᱟ, ᱟᱵᱚ ᱠᱚ ᱚᱸᱰᱮ ᱠᱷᱚᱱ ᱠᱚ ᱫᱟᱞ ᱛᱩᱫ ᱮᱫ ᱵᱚᱱᱟ, ᱚᱸᱰᱮ ᱠᱚ ᱜᱚᱡ ᱮᱫ ᱵᱚᱱᱟ ᱠᱚ, ᱛᱚ ᱩᱱᱠᱩ ᱱᱚᱣᱟ ᱦᱚᱸ ᱛᱚ ᱩᱱᱠᱩᱣᱟᱜ ᱢᱚᱱᱮ ᱨᱮ ᱢᱮᱱᱟᱜ ᱜᱮᱭᱟ ᱡᱮ ᱱᱩᱠᱩ ᱱᱚᱣᱟ ᱨᱤᱡᱟᱨᱵᱷᱮᱥᱚᱱ ᱠᱷᱟᱹᱛᱤᱨ ᱛᱮᱜᱮ ᱛᱚ ᱪᱮᱛᱟᱱ ᱨᱮᱠᱚ ᱫᱮᱡᱚᱜ ᱠᱟᱱᱟ, ᱛᱚ ᱡᱟᱦᱟᱸ ᱞᱮᱠᱟ ᱠᱟᱛᱮ ᱱᱩᱠᱩᱣᱟᱜ ᱨᱤᱡᱟᱨᱵᱷᱮᱥᱚᱱ ᱫᱚ ᱪᱟᱵᱟ ᱦᱚᱪᱚᱭ ᱢᱮ᱾ ᱟᱨ ᱚᱱᱟ ᱞᱟᱹᱜᱤᱫ ᱩᱱᱠᱩ ᱞᱟᱹᱜᱤᱭᱟᱹ ᱯᱟᱲᱟᱣ ᱢᱮᱱᱟᱜ ᱠᱚᱣᱟ, ᱚᱱᱟ ᱞᱟᱹᱜᱤᱫ ᱩᱱᱠᱩ ᱠᱚ ᱪᱷᱩᱴᱟᱹᱣ ᱟᱠᱟᱱᱟ ᱡᱮ ᱪᱤᱠᱟᱹ ᱠᱟᱛᱮ ᱩᱱᱠᱩ ᱵᱚᱱ ᱪᱟᱵᱟ ᱠᱚᱣᱟ᱾ ᱟᱨ ᱡᱮᱢᱚᱱ ᱜᱮ ᱟᱵᱚᱣᱟᱜ ᱚᱱᱠᱟ ᱯᱷᱳᱞᱰ ᱠᱚ ᱧᱟᱢᱟ, ᱛᱮᱢᱚᱱ ᱜᱮ ᱟᱵᱚᱣᱟᱜ ᱨᱤᱡᱟᱨᱵᱷᱮᱥᱚᱱ ᱠᱚ ᱪᱟᱵᱟᱭᱟ᱾ ᱟᱨ ᱪᱮᱫᱟᱜ ᱥᱮ ᱟᱹᱰᱤᱜᱟᱱ ᱱᱚᱣᱟ ᱯᱮᱯᱟᱨ ᱠᱚᱨᱮ ᱪᱷᱟᱯᱟᱣ ᱠᱟᱱᱟ, ᱥᱮ ᱟᱹᱰᱤᱜᱟᱱ ᱱᱮᱛᱟ ᱠᱚᱦᱚᱸ ᱠᱚ ᱢᱮᱱ ᱠᱟᱜᱼᱟ, ᱥᱮ ᱚᱱᱠᱟ ᱮᱠᱥᱯᱟᱨᱴ ᱠᱚᱦᱚᱸ ᱠᱚ ᱢᱮᱱ ᱠᱟᱜᱼᱟ ᱡᱮ ᱡᱟᱦᱟᱸᱭ ᱜᱮ ᱦᱟᱸᱜ ᱟᱯᱱᱟᱨ ᱟᱹᱨᱤᱪᱟᱹᱞᱤᱭ ᱵᱟᱹᱜᱤᱭᱟᱜᱼᱟ, ᱮᱴᱟᱜ ᱟᱹᱨᱤᱪᱟᱹᱞᱤ ᱥᱮᱫ ᱮ ᱛᱟᱲᱟᱢᱟ, ᱩᱱᱤ ᱜᱮ ᱦᱟᱸᱜ ᱨᱤᱡᱟᱨᱵᱷᱮᱥᱚᱱ ᱠᱷᱚᱱ ᱫᱚᱠᱚ ᱪᱟᱵᱟ ᱜᱚᱫ ᱠᱟᱭᱟ᱾ ᱟᱨ ᱟᱯᱮ ᱡᱟᱦᱟᱸ ᱠᱤᱥᱟᱹᱬ ᱦᱚᱲ ᱠᱟᱱᱟ, ᱟᱯᱮ ᱯᱮ ᱢᱮᱱᱟ, "ᱤᱧ ᱢᱚᱛᱚ ᱛᱮᱫᱚ ᱪᱮᱫ ᱦᱚᱸ ᱵᱟᱝ ᱵᱚᱫᱚᱞᱚᱜᱼᱟ᱾" ᱟᱯᱮ ᱨᱮᱸᱜᱮᱡ ᱦᱚᱲ ᱥᱮ ᱟᱯᱮ ᱮᱴᱟᱜ ᱦᱚᱲ, ᱟᱯᱮ ᱟᱵᱚᱣᱟᱜ ᱰᱟᱦᱟᱨ ᱛᱮ ᱪᱟᱞᱟᱜ ᱯᱮ ᱥᱮ, ᱢᱮᱱᱠᱷᱟᱱ ᱟᱯᱮ ᱴᱷᱮᱱ ᱠᱷᱚᱱ ᱧᱮᱞ ᱠᱟᱛᱮ, ᱟᱯᱮ ᱴᱷᱮᱱ ᱠᱷᱚᱱ ᱤᱱᱥᱯᱟᱭᱟᱨ ᱠᱟᱛᱮ ᱟᱹᱰᱤ ᱟᱭᱢᱟ ᱦᱚᱲ ᱟᱯᱮ ᱴᱷᱮᱱ ᱠᱷᱚᱱ ᱟᱠᱚᱨᱥᱤᱛ ᱠᱟᱛᱮ ᱟᱹᱰᱤ ᱟᱭᱢᱟ ᱦᱚᱲ ᱠᱚ ᱵᱚᱫᱚᱞᱚᱜ ᱠᱟᱱᱟ᱾ ᱟᱨ ᱚᱱᱠᱟ ᱜᱮ ᱡᱩᱫᱤ ᱟᱢ ᱡᱩᱫᱤᱢ ᱵᱚᱫᱚᱞ ᱟᱠᱟᱱᱟ, ᱟᱢ ᱡᱩᱫᱤ ᱦᱤᱱᱫᱩ ᱫᱷᱚᱨᱚᱢ ᱞᱮᱠᱟᱛᱮᱢ ᱪᱟᱞᱟᱜ ᱠᱟᱱᱟ, ᱛᱚᱵᱮ ᱟᱢ ᱧᱮᱞ ᱠᱟᱛᱮ ᱛᱤᱱᱟᱹᱜ ᱜᱟᱱ ᱦᱚᱲ ᱪᱚ ᱟᱢᱟᱜ ᱰᱟᱦᱟᱨ ᱛᱮᱜᱮ ᱠᱚ ᱪᱟᱞᱟᱜᱼᱟ᱾ ᱪᱮᱫᱟᱜ ᱥᱮ ᱠᱚ ᱢᱮᱱᱟ, "ᱱᱩᱭ ᱪᱟᱹᱠᱨᱤ ᱦᱟᱛᱟᱣ ᱠᱟᱜᱼᱟ ᱛᱚ ᱱᱩᱭ ᱵᱷᱟᱹᱜᱤ ᱰᱟᱦᱟᱨ ᱛᱮᱜᱮ ᱪᱟᱞᱟᱜ ᱠᱟᱱᱟ", ᱢᱮᱱᱠᱷᱟᱱ ᱟᱢ ᱢᱟ ᱵᱟᱹᱲᱤᱡ ᱰᱟᱦᱟᱨ ᱛᱮᱢ ᱪᱟᱞᱟᱜ ᱠᱟᱱᱟ᱾ ᱛᱚ ᱚᱱᱟ ᱤᱭᱟᱹᱛᱮ ᱟᱢ ᱥᱟᱶᱛᱮ ᱟᱢᱨᱮᱱ ᱯᱮᱲᱟ ᱦᱚᱲ ᱦᱚᱸ ᱫᱤᱥᱟᱹ ᱠᱚᱢᱮ, ᱟᱢᱨᱮᱱ ᱜᱚᱲᱚᱢ ᱜᱤᱫᱽᱨᱟᱹ ᱠᱚᱦᱚᱸ ᱫᱤᱥᱟᱹ ᱠᱚᱢᱮ ᱡᱮ ᱩᱱ ᱥᱚᱢᱚᱭ ᱪᱮᱫ ᱠᱚ ᱪᱤᱠᱟᱹᱭᱟ᱾ ᱟᱨ ᱱᱤᱛᱚᱜ ᱚᱱᱟ ᱡᱟᱦᱟᱸ ᱦᱤᱱᱫᱩ ᱫᱷᱚᱨᱚᱢ ᱛᱮᱢ ᱪᱟᱞᱟᱜ ᱠᱟᱱᱟ, ᱚᱱᱟ ᱵᱟᱹᱜᱤ ᱠᱟᱛᱮ ᱟᱵᱚᱣᱟᱜ ᱡᱟᱦᱮᱨ ᱫᱷᱚᱨᱚᱢ ᱛᱮ ᱦᱤᱡᱩᱜ ᱢᱮ᱾ ᱟᱨ ᱟᱵᱚᱣᱟᱜ ᱡᱟᱦᱮᱨ ᱛᱷᱟᱱ ᱨᱮ ᱵᱚᱸᱜᱟ ᱵᱩᱨᱩᱭ ᱢᱮ, ᱟᱵᱚᱣᱟᱜ ᱢᱟᱹᱡᱷᱤ ᱛᱷᱟᱱ ᱨᱮ ᱵᱚᱸᱜᱟ ᱵᱩᱨᱩᱭ ᱢᱮ, ᱟᱵᱚ ᱟᱯᱱᱟᱨ ᱦᱟᱯᱲᱟᱢ ᱵᱚᱸᱜᱟ ᱵᱩᱨᱩ ᱠᱚ ᱵᱚᱸᱜᱟ ᱟᱠᱚ ᱢᱮ, ᱛᱚᱵᱮ ᱜᱮ ᱟᱵᱚ ᱵᱚᱱ ᱵᱟᱧᱪᱟᱣ ᱫᱟᱲᱮᱭᱟᱜᱼᱟ᱾ ᱟᱨ ᱠᱷᱟᱡ ᱢᱤᱫ ᱫᱤᱱ ᱟᱵᱚ ᱫᱚ ᱱᱚᱝᱠᱟ ᱜᱮ ᱠᱚ, ᱟᱵᱚ ᱠᱚ ᱥᱟᱛᱷᱟᱣ ᱛᱮᱜᱮ ᱠᱚ ᱛᱟᱦᱮᱱᱟ, ᱟᱵᱚ ᱫᱟᱞ ᱛᱮᱜᱮ ᱠᱚ ᱛᱟᱦᱮᱱᱟ, ᱟᱵᱚ ᱜᱚᱡ ᱛᱮᱜᱮ ᱠᱚ ᱛᱟᱦᱮᱱᱟ᱾ ᱟᱨ ᱚᱱᱟ ᱨᱮᱱᱟᱜ ᱯᱟᱯ ᱫᱚ ᱟᱢᱜᱮᱢ ᱦᱟᱹᱨ ᱡᱚᱝ ᱠᱟᱱᱟ᱾ ᱛᱚ ᱱᱚᱣᱟ ᱜᱮ ᱢᱮᱱ ᱨᱮᱱᱟᱜ ᱛᱟᱦᱮᱸ ᱠᱟᱱᱟ ᱡᱮ ᱡᱟᱦᱟᱸ ᱛᱤᱱᱟᱹᱜ ᱜᱮ ᱠᱤᱥᱟᱹᱬ ᱦᱚᱲ ᱢᱮᱱᱟᱜ ᱯᱮ ᱛᱟᱵᱚᱱᱟ, ᱡᱟᱦᱟᱸ ᱛᱤᱱᱟᱹᱜ ᱜᱮ ᱟᱯᱮ ᱯᱮ ᱪᱟᱹᱠᱨᱤ ᱠᱟᱱᱟ, ᱵᱷᱟᱹᱜᱤ ᱵᱷᱟᱹᱜᱤ ᱯᱚᱫᱽ ᱨᱮᱯᱮ ᱟᱯᱮ ᱯᱮ ᱪᱟᱹᱠᱨᱤ ᱠᱟᱱ ᱛᱟᱵᱚᱱᱟ, ᱟᱨ ᱦᱤᱱᱫᱩ ᱫᱷᱚᱨᱚᱢ ᱨᱮᱱᱟᱜ ᱥᱮ ᱮᱴᱟᱜ ᱫᱷᱚᱨᱚᱢ ᱨᱮᱱᱟᱜ ᱯᱚᱨᱚᱵᱽ ᱠᱚᱯᱮ ᱯᱷᱚᱞᱳᱭᱮᱫᱼᱟ ᱥᱮ ᱩᱱᱠᱩᱣᱟᱜ ᱵᱚᱸᱜᱟ ᱵᱩᱨᱩ ᱩᱱᱠᱩ ᱯᱮ ᱟᱯᱱᱟᱨᱮᱫ ᱠᱚᱣᱟ ᱯᱮ, ᱛᱚ ᱚᱱᱟ ᱫᱚ ᱮᱠᱟᱞ ᱤᱠᱟᱹ ᱜᱤᱰᱤ ᱛᱟᱵᱚᱱ ᱯᱮ᱾ ᱟᱯᱮ ᱯᱮ ᱢᱮᱱᱟ ᱯᱟᱞᱮ ᱟᱞᱮ ᱞᱮ ᱜᱩᱡᱩᱜᱼᱟ ᱱᱩᱠᱩ ᱞᱮ ᱤᱠᱟᱹ ᱜᱤᱰᱤ ᱞᱮᱠᱚ ᱠᱷᱟᱱ, ᱢᱮᱱᱠᱷᱟᱱ ᱪᱤᱠᱟᱹ ᱛᱮᱯᱮ ᱜᱩᱡᱩᱜᱼᱟ ᱦᱚᱸ? ᱟᱵᱚᱨᱮᱱ ᱵᱚᱸᱜᱟ ᱵᱩᱨᱩ ᱡᱚᱠᱷᱚᱱ ᱯᱮ ᱤᱠᱟᱹᱭᱮᱫ ᱠᱚᱣᱟ, ᱟᱵᱚᱨᱮᱱ ᱵᱚᱸᱜᱟ ᱵᱩᱨᱩ ᱡᱚᱠᱷᱚᱱ ᱩᱱᱟᱹᱜ ᱫᱤᱱ ᱠᱷᱚᱱ ᱯᱮ ᱦᱤᱨᱟᱹᱢ ᱟᱠᱟᱫ ᱠᱚᱣᱟ, ᱩᱱᱠᱩ ᱛᱮ ᱵᱟᱯᱮ ᱜᱩᱡᱩᱜ ᱠᱟᱱᱟ, ᱛᱚ ᱩᱱᱠᱩ ᱨᱮᱱ ᱛᱮᱯᱮ ᱜᱩᱡᱩᱜᱼᱟ᱾ ᱟᱨ ᱱᱚᱣᱟ ᱢᱟ ᱠᱟᱱ ᱜᱮᱭᱟ ᱡᱮ ᱟᱹᱫᱤᱵᱟᱹᱥᱤ ᱠᱷᱚᱱ ᱛᱟᱠᱚᱛᱣᱟᱨ ᱫᱚ ᱚᱠᱚᱭ ᱜᱮ ᱵᱟᱹᱱᱩᱜ ᱠᱚᱣᱟ᱾ ᱟᱵᱚ ᱠᱷᱚᱱ ᱫᱟᱲᱮ ᱫᱚ, ᱥᱮᱫᱟᱭ ᱫᱟᱲᱮ ᱫᱚ ᱟᱵᱚ ᱜᱮᱵᱚᱱ ᱛᱟᱦᱮᱸ ᱠᱟᱱᱟ᱾ ᱟᱨ ᱵᱚᱸᱜᱟ ᱵᱩᱨᱩ ᱦᱚᱸ ᱟᱵᱚ ᱨᱮᱱ ᱜᱮ ᱯᱟᱹᱦᱤᱞ ᱠᱚ ᱛᱟᱦᱮᱸ ᱠᱟᱱᱟ, ᱩᱱᱠᱩ ᱨᱮᱱ ᱫᱚ ᱵᱮᱱᱟᱣ ᱵᱚᱸᱜᱟ ᱠᱟᱱ ᱛᱟᱠᱚᱣᱟ ᱠᱚ᱾ ᱛᱚ ᱡᱚᱠᱷᱚᱱ ᱟᱵᱚᱨᱮᱱ ᱵᱚᱸᱜᱟ ᱵᱩᱨᱩ ᱟᱢ ᱵᱟᱠᱚ ᱜᱚᱡ ᱮᱫ ᱢᱮᱭᱟ, ᱩᱱᱟᱹᱜ ᱦᱟᱲᱟᱢ ᱠᱷᱚᱱ ᱪᱮᱫ, ᱡᱚᱠᱷᱚᱱ ᱠᱷᱚᱱ ᱟᱵᱚᱣᱟᱜ ᱥᱤᱨᱡᱟᱹᱣ ᱦᱩᱭ ᱠᱟᱱᱟ, ᱩᱱ ᱠᱷᱚᱱ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱩᱱᱠᱩ ᱠᱚ ᱧᱮᱞᱮᱫ ᱵᱚᱱᱟ᱾ ᱟᱨ ᱩᱱᱠᱩ ᱡᱚᱠᱷᱚᱱ ᱟᱢ ᱵᱟᱠᱚ ᱜᱚᱡ ᱮᱫ ᱢᱮᱭᱟ, ᱛᱚ ᱪᱤᱠᱟᱹᱛᱮ ᱩᱱᱠᱩ ᱡᱟᱦᱟᱸᱭ ᱦᱚᱞᱟ ᱢᱟᱦᱫᱮᱨᱮᱢ ᱟᱯᱱᱟᱨ ᱟᱠᱟᱫ ᱠᱚᱣᱟ, ᱩᱱᱠᱩᱢ ᱤᱠᱟᱹ ᱜᱤᱰᱤ ᱠᱟᱠᱚ ᱠᱷᱟᱡ ᱠᱚ ᱜᱚᱡ ᱢᱮᱭᱟ? ᱵᱟᱠᱚ ᱜᱚᱡ ᱢᱮᱭᱟ ᱟᱨ ᱵᱟᱠᱚ ᱪᱤᱠᱟᱹ ᱫᱟᱲᱮᱭᱟᱢᱟ᱾ ᱟᱨ ᱡᱩᱫᱤ ᱩᱱᱠᱩ ᱠᱚ ᱡᱟᱦᱟᱸ ᱞᱮᱠᱟ ᱢᱮᱭᱟ, ᱛᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱩᱱᱠᱩ ᱟᱢ ᱥᱟᱢᱵᱲᱟᱣ ᱞᱟᱹᱜᱤᱫ ᱢᱮᱱᱟᱜ ᱠᱚᱣᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ ᱡᱮ ᱫᱮᱞᱟ, ᱫᱮᱞᱟ ᱱᱤᱛᱚᱜ ᱟᱯᱮ ᱱᱚᱣᱟ ᱵᱷᱟᱹᱜᱤ ᱰᱟᱦᱟᱨ ᱧᱮᱞ ᱩᱨᱩᱢ ᱛᱟᱵᱚᱱ ᱯᱮ ᱟᱨ ᱵᱷᱟᱹᱜᱤ ᱰᱟᱦᱟᱨ ᱛᱮ ᱦᱤᱡᱩᱜ ᱛᱟᱵᱚᱱ ᱯᱮ᱾ ᱟᱨ ᱡᱟᱦᱟᱸ ᱛᱤᱱᱟᱹᱜ ᱜᱮ ᱮᱴᱟᱜ ᱵᱚᱸᱜᱟ ᱵᱩᱨᱩ ᱯᱮ ᱟᱯᱱᱟᱨᱮᱫ ᱠᱚᱣᱟ, ᱩᱱᱠᱩ ᱚᱲᱟᱜ ᱠᱷᱚᱱ ᱜᱤᱰᱤ ᱠᱟᱠᱚ ᱯᱮ᱾ ᱟᱨ ᱜᱤᱰᱤ ᱠᱟᱛᱮ ᱟᱯᱮ ᱟᱵᱚᱣᱟᱜ ᱰᱟᱦᱟᱨ ᱛᱮ ᱦᱤᱡᱩᱜ ᱯᱮ, ᱟᱵᱚᱣᱟᱜ ᱯᱨᱚᱠᱨᱤᱛᱤ ᱯᱩᱡᱟᱹᱠ ᱫᱷᱚᱨᱚᱢ ᱛᱮ ᱦᱤᱡᱩᱜ ᱯᱮ᱾ ᱡᱟᱦᱟᱸ ᱛᱤᱱᱟᱹᱜ ᱜᱮ ᱯᱮ ᱢᱩᱨᱛᱤ ᱟᱯᱮ ᱚᱲᱟᱜ ᱨᱮᱯᱮ ᱫᱚᱦᱚ ᱟᱠᱟᱫ ᱠᱚᱣᱟ, ᱫᱤᱠᱩ ᱨᱮᱱ ᱢᱩᱨᱛᱤ, ᱦᱤᱱᱫᱩ ᱠᱚᱨᱮᱱ ᱡᱟᱦᱟᱸ ᱠᱟᱹᱞᱤ ᱢᱮᱱᱟᱭ, ᱪᱟᱦᱮ ᱫᱩᱨᱜᱟ ᱢᱮᱱᱟᱭ, ᱪᱟᱦᱮ ᱢᱚᱱᱥᱟ ᱢᱮᱱᱟᱭ, ᱪᱟᱦᱮ ᱥᱚᱨᱚᱥᱚᱛᱤ ᱢᱮᱱᱟᱭ, ᱪᱟᱦᱮ ᱥᱤᱵ ᱢᱮᱱᱟᱭ, ᱪᱟᱦᱮ ᱡᱟᱦᱟᱸᱭ ᱜᱮ ᱢᱮᱱᱟᱜ ᱠᱚ, ᱩᱱᱠᱩ ᱪᱟᱯᱟᱫ ᱜᱤᱰᱤ ᱠᱟᱠᱚ ᱯᱮ᱾ ᱪᱟᱯᱟᱫ ᱜᱤᱰᱤ ᱠᱟᱛᱮ ᱟᱯᱮ ᱱᱚᱣᱟ ᱟᱵᱚᱣᱟᱜ ᱫᱷᱚᱨᱚᱢ ᱛᱮᱜᱮ ᱦᱤᱡᱩᱜ ᱯᱮ, ᱟᱵᱚᱨᱮᱱ ᱯᱨᱚᱠᱨᱤᱛᱤ ᱯᱩᱡᱟᱹ ᱫᱷᱚᱨᱚᱢ ᱛᱮᱜᱮ ᱦᱤᱡᱩᱜ ᱯᱮ, ᱟᱵᱚᱨᱮᱱ ᱡᱟᱦᱮᱨ ᱵᱚᱸᱜᱟ, ᱵᱚᱸᱜᱟ ᱟᱠᱚ ᱯᱮ, ᱡᱟᱦᱮᱨ ᱨᱮᱱ ᱵᱚᱸᱜᱟ ᱵᱩᱨᱩ ᱟᱨ ᱢᱟᱹᱡᱷᱤ ᱛᱷᱟᱱ ᱨᱮᱱ ᱵᱚᱸᱜᱟ ᱵᱩᱨᱩ ᱟᱨ ᱟᱵᱚᱨᱮᱱ ᱦᱟᱯᱲᱟᱢ ᱵᱚᱸᱜᱟ ᱵᱩᱨᱩ᱾ ᱛᱚᱵᱮ ᱴᱷᱤᱠ ᱜᱮᱭᱟ, ᱱᱤᱭᱟᱹ ᱜᱮ ᱢᱮᱱ ᱨᱮᱱᱟᱜ ᱛᱟᱦᱮᱸ ᱠᱟᱱᱟ, ᱱᱤᱭᱟᱹ ᱜᱮ ᱢᱮᱱ ᱠᱟᱛᱮ ᱤᱧ ᱢᱩᱪᱟᱹᱫᱮᱫ ᱛᱟᱵᱚᱱᱟ ᱱᱚᱣᱟ ᱵᱷᱤᱰᱤᱭᱳ ᱫᱚ᱾ ᱢᱮᱱᱠᱷᱟᱱ ᱟᱯᱮ ᱴᱷᱮᱱ ᱱᱤᱭᱟᱹ ᱜᱮ ᱤᱧᱟᱹᱜ ᱢᱮᱱ ᱡᱮ ᱱᱤᱭᱟᱹ ᱜᱮ ᱢᱮᱱ ᱡᱮ ᱱᱚᱣᱟ ᱚᱠᱟ ᱞᱮᱠᱟ ᱯᱮ ᱵᱩᱡᱷᱟᱹᱣ ᱠᱮᱜᱼᱟ ᱜᱟᱞᱢᱟᱨᱟᱣ, ᱚᱱᱟ ᱵᱟᱵᱚᱫ ᱛᱮ ᱟᱯᱮ ᱞᱟᱹᱭᱟᱹᱧ ᱛᱟᱵᱚᱱ ᱯᱮ᱾ ᱟᱨ ᱡᱩᱫᱤ ᱵᱟᱹᱲᱤᱡ ᱤᱧ ᱢᱮᱱᱮᱜᱼᱟ, ᱛᱚ ᱚᱱᱟ ᱞᱟᱹᱜᱤᱫ ᱦᱚᱸ ᱤᱧ ᱤᱠᱟᱹᱧ ᱠᱷᱚᱡᱚᱜ ᱠᱟᱱᱟ᱾ ᱢᱟ ᱥᱟᱱᱟᱢ ᱠᱚ ᱢᱩᱪᱟᱹᱫ ᱡᱚᱦᱟᱨ᱾